ᱱᱩᱭ ᱫᱚ ᱰᱚᱠᱴᱚᱨ ᱮᱥ ᱢᱩᱨᱢᱩ ᱟᱨ ᱱᱩᱭ ᱫᱚ ᱰᱚᱠᱴᱚᱨ ᱵᱤ ᱴᱩᱰᱩ᱾ ᱱᱩᱠᱤᱱ ᱵᱟᱨ ᱦᱚᱲ ᱜᱮ ᱴᱤᱭᱟᱨ 3 ᱥᱤᱴᱤ, ᱢᱮᱱᱫᱚ ᱰᱤᱥᱴᱨᱤᱠᱴ ᱥᱤᱴᱤ ᱨᱮ 2010 ᱥᱟᱞ ᱠᱷᱚᱱ ᱜᱮ ᱠᱞᱤᱱᱤᱠ ᱢᱮᱱᱟᱜ ᱛᱟᱹᱠᱤᱱᱟ᱾ ᱵᱟᱨᱭᱟ ᱰᱚᱠᱴᱚᱨ ᱜᱮ ᱟᱹᱰᱤ ᱠᱤᱱ ᱱᱟᱯᱟᱭᱟ, ᱮᱠᱥᱯᱤᱨᱤᱭᱮᱱᱥ ᱦᱚᱸ ᱢᱮᱱᱟᱜ ᱛᱟᱹᱠᱤᱱᱟ᱾ ᱩᱱ ᱚᱠᱛᱚ ᱫᱚ ᱵᱟᱨᱭᱟ ᱰᱚᱠᱴᱚᱨᱟᱜ ᱠᱞᱤᱱᱤᱠ ᱨᱮᱜᱮ ᱟᱭᱢᱟ ᱯᱮᱥᱮᱱᱴ ᱠᱚ ᱦᱤᱡᱩᱜ ᱠᱟᱱ ᱛᱟᱦᱮᱱᱟ᱾ ᱢᱮᱱᱠᱷᱟᱱ ᱛᱮᱦᱮᱧ 2024 ᱥᱟᱞ ᱨᱮ ᱦᱮᱡ ᱥᱮᱴᱮᱨ ᱠᱟᱛᱮ ᱧᱮᱞ ᱧᱟᱢᱚᱜ ᱠᱟᱱᱟ, ᱰᱚᱠᱴᱚᱨ ᱮᱥ ᱢᱩᱨᱢᱩᱣᱟᱜ ᱠᱞᱤᱱᱤᱠ ᱨᱮᱫᱚ ᱥᱮᱫᱟᱭ ᱞᱮᱠᱟ ᱯᱮᱥᱮᱱᱴ ᱵᱟᱝ ᱠᱚ ᱦᱤᱡᱩᱜ ᱠᱟᱱᱟ᱾ ᱢᱤᱫ ᱠᱟᱛᱷᱟ ᱛᱮᱧ ᱞᱟᱹᱭ ᱞᱮᱱᱠᱷᱟᱱ, ᱢᱟᱨᱠᱮᱴ ᱯᱩᱨᱟᱹᱯᱩᱨᱤ ᱰᱟᱣᱩᱱ ᱟᱠᱟᱱ ᱛᱟᱭᱟ᱾ ᱟᱨ ᱱᱚᱱᱛᱮ ᱰᱚᱠᱴᱚᱨ ᱵᱤ ᱴᱩᱰᱩᱣᱟᱜ ᱠᱞᱤᱱᱤᱠ ᱨᱮᱫᱚ ᱞᱟᱦᱟᱛᱮ ᱛᱤᱱᱟᱹᱜ ᱨᱩᱜᱤ ᱠᱚ ᱦᱤᱡᱩᱜ ᱠᱟᱱ ᱛᱟᱦᱮᱱᱟ, ᱚᱱᱟ ᱠᱷᱚᱱ ᱦᱚᱸ ᱰᱚᱵᱚᱞ ᱠᱚ ᱦᱤᱡᱩᱜ ᱠᱟᱱᱟ᱾ ᱮᱠᱥᱯᱤᱨᱤᱭᱮᱱᱥ ᱫᱚ ᱵᱟᱨ ᱦᱚᱲᱟᱜ ᱜᱮ ᱥᱮᱢ ᱜᱮ ᱛᱟᱹᱠᱤᱱᱟ, ᱵᱮᱣᱦᱟᱨ ᱦᱚᱸ ᱵᱟᱨ ᱦᱚᱲᱟᱜ ᱜᱮ ᱱᱟᱯᱟᱭ ᱜᱮ ᱛᱟᱹᱠᱤᱱᱟ᱾ ᱮᱱᱛᱮ ᱨᱮᱦᱚᱸ ᱢᱤᱫᱴᱟᱝ ᱰᱚᱠᱴᱚᱨ ᱴᱷᱮᱱ ᱫᱚ ᱯᱮᱥᱮᱱᱴᱥ ᱠᱚ ᱦᱤᱡᱩᱜ ᱠᱟᱱᱟ ᱟᱨ ᱢᱤᱫᱴᱟᱝ ᱴᱷᱮᱱ ᱫᱚ ᱠᱳᱱᱳ ᱯᱮᱥᱮᱱᱴ ᱜᱮ ᱵᱟᱝ ᱠᱚ ᱦᱤᱡᱩᱜ ᱠᱟᱱᱟ᱾ ᱡᱟᱦᱟᱸᱭ ᱰᱚᱠᱴᱚᱨ ᱴᱷᱮᱱ ᱟᱭᱢᱟ ᱯᱮᱥᱮᱱᱴ ᱠᱚ ᱦᱤᱡᱩᱜ ᱠᱟᱱ ᱛᱟᱦᱮᱸᱫ, ᱢᱮᱱᱫᱚ ᱰᱚᱠᱴᱚᱨ ᱵᱤ ᱴᱩᱰᱩ ᱨᱮᱱ ᱯᱮᱥᱮᱱᱴ ᱠᱚ ᱥᱟᱞᱟᱜ ᱜᱟᱞᱢᱟᱨᱟᱣ ᱠᱟᱛᱮ ᱱᱚᱣᱟ ᱵᱩᱡᱽ ᱧᱟᱢ ᱮᱱᱟ ᱡᱮ 80% ᱯᱮᱥᱮᱱᱴ ᱜᱮ ᱰᱚᱠᱴᱚᱨ ᱵᱤ ᱴᱩᱰᱩᱣᱟᱜ ᱰᱤᱡᱤᱴᱟᱞ ᱯᱨᱮᱡᱮᱱᱥ ᱧᱮᱞ ᱠᱟᱛᱮ ᱠᱚ ᱦᱮᱡ ᱟᱠᱟᱱᱟ᱾ ᱢᱮᱱᱫᱚ ᱯᱷᱮᱥᱵᱩᱠ ᱨᱮ, ᱤᱱᱥᱴᱟᱜᱨᱟᱢ ᱨᱮ ᱡᱟᱦᱟᱸ ᱞᱮᱠᱟ ᱮᱰ ᱠᱚ ᱧᱮᱞ ᱟᱠᱟᱫᱟ, ᱱᱚᱰᱮ ᱠᱞᱤᱱᱤᱠ ᱨᱮ ᱦᱮᱡ ᱠᱟᱛᱮ ᱦᱚᱸ ᱥᱮᱢ ᱚᱱᱠᱟ ᱥᱟᱨᱵᱷᱤᱥ ᱜᱮᱠᱚ ᱧᱟᱢ ᱮᱫᱟ᱾ ᱟᱨ ᱱᱚᱛᱮ ᱰᱚᱠᱴᱚᱨ ᱮᱥ ᱢᱩᱨᱢᱩ ᱫᱚ ᱰᱤᱡᱤᱴᱟᱞ ᱯᱨᱮᱡᱮᱱᱥ ᱜᱮ ᱵᱟᱹᱱᱩᱜ ᱛᱟᱭᱟ, ᱪᱮᱫᱟᱜ ᱥᱮ ᱩᱱᱤ ᱫᱚ ᱱᱚᱣᱟ ᱵᱟᱨᱮᱛᱮ ᱠᱳᱱᱳ ᱱᱚᱞᱮᱡᱽ ᱜᱮ ᱵᱟᱹᱱᱩᱜ ᱛᱟᱭᱟ᱾ ᱦᱳᱭ ᱜᱟᱛᱮ ᱠᱚ, ᱤᱧ ᱫᱚ ᱢᱮᱠᱥᱤᱢᱟᱢ ᱵᱷᱤᱰᱤᱭᱳ ᱨᱮᱜᱮ ᱱᱚᱣᱟᱧ ᱢᱮᱱ ᱠᱟᱜ ᱯᱮᱭᱟ ᱡᱮ ᱡᱟᱦᱟᱸᱭ ᱠᱚ ᱚᱯᱷᱞᱟᱭᱤᱱ ᱨᱮ ᱵᱤᱡᱽᱱᱮᱥ ᱢᱮᱱᱟᱜ ᱛᱟᱠᱚᱣᱟ, ᱩᱥᱟᱹᱨᱟ ᱜᱮ ᱚᱱᱞᱟᱭᱤᱱ ᱨᱮ ᱵᱟᱝ ᱠᱚ ᱠᱚᱱᱵᱷᱟᱨᱴ ᱞᱮᱱᱠᱷᱟᱱ ᱥᱮ ᱚᱱᱞᱟᱭᱤᱱ ᱥᱟᱶ ᱵᱟᱝ ᱠᱚ ᱠᱟᱱᱮᱠᱴ ᱞᱮᱱᱠᱷᱟᱱ ᱫᱤᱱ ᱫᱤᱱ ᱛᱮ ᱨᱮᱵᱷᱤᱱᱤᱭᱩ ᱠᱚᱢᱚᱜ ᱛᱟᱯᱮᱭᱟ ᱥᱮ ᱟᱬᱜᱚᱱ ᱛᱟᱯᱮᱭᱟ᱾ ᱪᱮᱫᱟᱜ ᱥᱮ 10 ᱤᱭᱟᱨᱥ ᱞᱟᱦᱟ ᱡᱟᱦᱟᱸ ᱞᱮᱠᱟ ᱢᱟᱨᱠᱮᱴ ᱛᱟᱦᱮᱸ ᱠᱟᱱᱟ, ᱱᱮᱛᱟᱨ ᱫᱚ ᱚᱱᱠᱟ ᱫᱚ ᱵᱟᱹᱱᱩᱜ ᱟᱠᱟᱫᱟ, ᱯᱩᱨᱟᱹᱯᱩᱨᱤ ᱪᱮᱧᱡᱽ ᱟᱠᱟᱱᱟ᱾ ᱛᱮᱦᱮᱧ ᱵᱷᱟᱨᱚᱛ ᱫᱤᱥᱚᱢ ᱨᱮᱱ 50% ᱠᱷᱚᱱ ᱦᱚᱸ ᱡᱟᱹᱥᱛᱤ ᱯᱚᱯᱩᱞᱮᱥᱚᱱ ᱤᱱᱴᱟᱨᱱᱮᱴ ᱠᱚ ᱤᱭᱩᱡᱽ ᱮᱫᱟ, ᱟᱨ ᱱᱚᱣᱟ ᱫᱚ ᱠᱚᱢ ᱱᱟᱢᱵᱟᱨ ᱫᱚ ᱵᱟᱝ ᱠᱟᱱᱟ᱾ ᱟᱨ ᱱᱩᱠᱩ ᱠᱚ ᱢᱩᱫᱽᱨᱮ ᱠᱤᱪᱷᱩ ᱯᱟᱨᱥᱮᱱᱴ ᱦᱚᱲ ᱡᱩᱫᱤ ᱟᱢᱟᱜ ᱯᱨᱚᱰᱟᱠᱴ ᱟᱨ ᱥᱟᱨᱵᱷᱤᱥ ᱮᱢ ᱥᱮᱞ ᱫᱟᱲᱮᱭᱟᱠᱚᱣᱟ, ᱟᱢᱟᱜ ᱨᱮᱵᱷᱤᱱᱤᱭᱩ ᱚᱠᱟ ᱞᱮᱵᱮᱞ ᱨᱮ ᱪᱟᱞᱟᱜᱼᱟ, ᱚᱱᱟ ᱟᱢ ᱦᱚᱸ ᱵᱟᱢ ᱵᱩᱡᱽ ᱫᱟᱲᱮᱭᱟᱜᱼᱟ᱾ ᱪᱮᱫᱟᱜ ᱥᱮ ᱚᱯᱷᱞᱟᱭᱤᱱ ᱛᱮ ᱡᱩᱫᱤ ᱠᱳᱱᱳ ᱯᱨᱚᱰᱟᱠᱴ ᱮᱢ ᱞᱚᱧᱪᱟ, ᱚᱱᱟ ᱯᱨᱚᱰᱟᱠᱴ ᱮᱰᱥ ᱩᱫᱩᱜ ᱠᱟᱛᱮ ᱡᱷᱚᱛᱚ ᱦᱚᱲᱟᱜ ᱚᱲᱟᱜ ᱨᱮᱫᱚ ᱵᱟᱢ ᱥᱮᱴᱮᱨ ᱫᱟᱲᱮᱭᱟᱜᱼᱟ᱾ ᱢᱮᱱᱠᱷᱟᱱ ᱚᱱᱞᱟᱭᱤᱱ ᱛᱷᱨᱩ ᱛᱮᱫᱚ ᱱᱩᱱᱟᱹᱜ ᱦᱚᱲ ᱡᱚᱠᱷᱚᱱ ᱤᱱᱴᱟᱨᱱᱮᱴ ᱠᱚ ᱤᱭᱩᱡᱽ ᱮᱫᱟ, ᱡᱷᱚᱛᱚ ᱦᱚᱲᱟᱜ ᱚᱲᱟᱜ ᱨᱮᱜᱮ ᱟᱢ ᱟᱢᱟᱜ ᱯᱨᱚᱰᱟᱠᱴ ᱮᱢ ᱥᱮᱴᱮᱨ ᱦᱚᱪᱚ ᱫᱟᱲᱮᱭᱟᱜᱼᱟ ᱢᱟᱨᱠᱮᱴᱤᱝ ᱛᱷᱨᱩ ᱛᱮ ᱥᱮ ᱮᱰᱥ ᱛᱷᱨᱩ ᱛᱮᱜᱮ᱾ ᱡᱚᱠᱷᱚᱱ ᱠᱷᱚᱱ ᱜᱮ ᱫᱤᱥᱚᱢ ᱨᱮ ᱰᱤᱡᱤᱴᱟᱞᱟᱭᱡᱮᱥᱚᱱ ᱨᱮᱱᱟᱜ ᱨᱮᱵᱷᱩᱞᱩᱥᱚᱱ ᱥᱴᱟᱨᱴ ᱮᱱᱟ, ᱩᱱ ᱠᱷᱚᱱ ᱜᱮ ᱡᱟᱦᱟᱸᱭ ᱠᱚᱣᱟᱜ ᱵᱤᱡᱽᱱᱮᱥ ᱚᱯᱷᱞᱟᱭᱤᱱ ᱨᱮ ᱛᱟᱦᱮᱸ ᱠᱟᱱᱟ, ᱩᱱᱠᱩ ᱵᱟᱹᱭ ᱵᱟᱹᱭ ᱛᱮ ᱚᱱᱞᱟᱭᱤᱱ ᱨᱮᱠᱚ ᱠᱚᱱᱵᱷᱟᱨᱴ ᱮᱱᱟ᱾ ᱟᱨ ᱵᱟᱝᱠᱷᱟᱱ ᱫᱚ ᱡᱟᱦᱟᱸᱭ ᱠᱚᱣᱟᱜ ᱵᱤᱡᱽᱱᱮᱥ ᱯᱩᱨᱟᱹᱯᱩᱨᱤ ᱜᱮ ᱚᱱᱞᱟᱭᱤᱱ ᱪᱮᱛᱟᱱ ᱰᱤᱯᱮᱱᱰᱮᱱᱴ ᱜᱮᱭᱟ, ᱩᱱᱠᱩ ᱠᱚᱣᱟᱜ ᱨᱮᱵᱷᱤᱱᱤᱭᱩ ᱵᱚᱪᱷᱚᱨ ᱵᱚᱪᱷᱚᱨ ᱵᱟᱹᱲᱛᱤ ᱪᱟᱞᱟᱜ ᱠᱟᱱᱟ, ᱵᱟᱝ ᱠᱚᱢᱚᱜ ᱠᱟᱱᱟ᱾ ᱡᱮᱞᱮᱠᱟ ᱵᱷᱟᱨᱚᱛ ᱫᱤᱥᱚᱢ ᱨᱮᱱᱟᱜ ᱞᱟᱨᱡᱮᱥᱴ ᱞᱟᱨᱱᱤᱝ ᱯᱞᱟᱴᱯᱷᱚᱨᱢ ᱟᱱᱮᱠᱟᱰᱮᱢᱤ ᱨᱮᱱᱟᱜ ᱨᱮᱵᱷᱤᱱᱤᱭᱩ 2023 ᱥᱟᱞ ᱨᱮ 907 ᱠᱨᱳᱨ, ᱡᱟᱦᱟᱸ ᱫᱚ 2022 ᱥᱟᱞ ᱨᱮ ᱛᱟᱦᱮᱸ ᱞᱮᱱᱟ ᱚᱱᱞᱤ 790 ᱠᱨᱳᱨ᱾ ᱥᱮᱢ ᱚᱱᱠᱟ ᱜᱮ ᱯᱷᱞᱤᱯᱠᱟᱨᱴ, ᱮᱢᱟᱡᱚᱱ ᱨᱮᱱᱟᱜ ᱦᱚᱸ ᱨᱮᱵᱷᱤᱱᱤᱭᱩ ᱟᱭᱢᱟ ᱜᱮ ᱵᱟᱹᱲᱛᱤ ᱟᱠᱟᱱᱟ᱾ ᱚᱱᱞᱟᱭᱤᱱ ᱛᱮ ᱥᱮᱞ ᱡᱮᱱᱟᱨᱮᱴ ᱨᱮᱱᱟᱜ ᱟᱨᱦᱚᱸ ᱢᱤᱫᱴᱟᱝ ᱢᱟᱨᱟᱝ ᱠᱟᱨᱚᱱ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱢᱟᱨᱠᱮᱴ ᱠᱷᱚᱱ ᱠᱚᱢ ᱯᱨᱟᱭᱤᱥ ᱛᱮ ᱚᱱᱟ ᱯᱨᱚᱰᱟᱠᱴ ᱟᱨ ᱵᱟᱝᱠᱷᱟᱱ ᱥᱟᱨᱵᱷᱤᱥ ᱮᱢ ᱧᱟᱢ ᱮᱫᱟ, ᱟᱨ ᱵᱟᱢ ᱠᱩᱥᱤᱭᱟᱜ ᱠᱷᱟᱱ ᱟᱹᱰᱤ ᱤᱡᱤᱞᱤ ᱚᱱᱟ ᱯᱨᱚᱰᱟᱠᱴ ᱮᱢ ᱨᱤᱴᱟᱨᱱ ᱫᱟᱲᱮᱭᱟᱜᱼᱟ᱾ ᱟᱨ ᱱᱚᱣᱟ ᱠᱷᱟᱹᱛᱤᱨ ᱜᱮ 80 ᱠᱷᱚᱱ 90% ᱦᱚᱲ ᱚᱱᱞᱟᱭᱤᱱ ᱪᱮᱛᱟᱱ ᱯᱟᱹᱛᱭᱟᱹᱣ ᱦᱮᱡ ᱟᱠᱟᱱ ᱛᱟᱠᱚᱣᱟ᱾ ᱯᱨᱮᱡᱮᱱᱴ ᱨᱮ ᱡᱟᱦᱟᱸ ᱵᱤᱡᱽᱱᱮᱥ ᱨᱮᱱᱟᱜ ᱠᱳᱱᱳ ᱰᱤᱡᱤᱴᱟᱞ ᱯᱨᱮᱡᱮᱱᱥ ᱵᱟᱹᱱᱩᱜ ᱟᱠᱟᱫᱟ, ᱱᱚᱰᱮ ᱟᱨ ᱢᱤᱫᱴᱟᱝ ᱠᱟᱛᱷᱟᱧ ᱢᱮᱛᱟ ᱯᱮᱜᱮ, ᱮᱱᱟᱱ ᱠᱷᱚᱱ ᱰᱤᱡᱤᱴᱟᱞ ᱯᱨᱮᱡᱮᱱᱥ, ᱰᱤᱡᱤᱴᱟᱞ ᱯᱨᱮᱡᱮᱱᱥ ᱤᱧ ᱞᱟᱹᱭᱫᱟ, ᱢᱮᱱᱠᱷᱟᱱ ᱟᱹᱰᱤ ᱦᱚᱲ ᱜᱮ ᱦᱚᱭᱛᱳ ᱵᱟᱝ ᱠᱚ ᱵᱩᱡᱽ ᱫᱟᱲᱮᱭᱟᱜ ᱠᱟᱱᱟ᱾ ᱰᱤᱡᱤᱴᱟᱞ ᱯᱨᱮᱡᱮᱱᱥ ᱨᱮᱱᱟᱜ ᱢᱮᱱᱮᱫ ᱫᱚ ᱦᱩᱭᱩᱜ ᱠᱟᱱᱟ ᱣᱮᱵᱥᱟᱭᱤᱴ, ᱥᱳᱥᱟᱞ ᱢᱤᱰᱤᱭᱟ ᱨᱮ pages, Facebook ads, Instagram ads, Google ads, ᱮᱢᱟᱱ ᱠᱚ ᱥᱟᱱᱟᱢᱟᱜ ᱜᱮ ᱰᱤᱡᱤᱴᱟᱞ ᱯᱨᱮᱡᱮᱱᱥ ᱠᱚ ᱢᱮᱛᱟᱜ ᱠᱟᱱᱟ᱾ ᱛᱚ ᱱᱚᱣᱟ ᱠᱚ ᱢᱩᱫᱽᱨᱮ ᱡᱩᱫᱤ ᱢᱤᱫᱴᱟᱝ ᱦᱚᱸ ᱪᱮᱫ ᱦᱚᱸ ᱡᱩᱫᱤ ᱵᱟᱝ ᱛᱟᱦᱮᱱ ᱛᱟᱢᱟ, ᱛᱟᱦᱚᱞᱮ ᱚᱱᱟ ᱵᱤᱡᱽᱱᱮᱥ ᱨᱮᱱᱟᱜ ᱯᱷᱤᱭᱩᱪᱟᱨ ᱫᱚ ᱯᱩᱨᱟᱹ ᱧᱩᱛᱟᱹᱛ ᱜᱮᱭᱟ᱾ ᱪᱮᱫᱟᱜ ᱥᱮ ᱱᱮᱛᱟᱨ ᱫᱚ ᱞᱟᱦᱟ ᱞᱮᱠᱟ ᱫᱚ ᱵᱟᱝ ᱡᱮ ᱩᱱᱤ ᱰᱚᱠᱴᱚᱨ ᱚᱠᱟ ᱞᱮᱠᱟᱱᱟᱭ ᱥᱮ ᱩᱱᱤᱭᱟᱜ ᱠᱞᱤᱱᱤᱠ ᱚᱠᱟ ᱞᱮᱠᱟᱱ ᱛᱟᱭᱟ, ᱱᱚᱣᱟ ᱯᱨᱚᱰᱟᱠᱴ ᱚᱠᱟ ᱞᱮᱠᱟᱱᱟ ᱵᱟᱝ ᱚᱠᱟ ᱞᱮᱠᱟᱱᱟ, ᱱᱚᱣᱟ ᱠᱚᱫᱚ ᱦᱚᱲ ᱫᱚ ᱵᱟᱝ ᱠᱚ ᱠᱩᱞᱤ ᱠᱚᱣᱟ᱾ ᱱᱮᱛᱟᱨ ᱫᱚ ᱡᱚᱛᱚ ᱦᱚᱲ ᱴᱷᱮᱱ ᱜᱮ ᱢᱳᱵᱟᱭᱤᱞ ᱢᱮᱱᱟᱜᱼᱟ, ᱡᱚᱛᱚ ᱦᱚᱲ ᱜᱮ ᱜᱩᱜᱩᱞ ᱨᱮ ᱥᱮᱱ ᱠᱟᱛᱮ ᱠᱚ ᱚᱱᱟ ᱠᱚ ᱥᱟᱨᱪᱟ, ᱥᱟᱨᱪ ᱠᱟᱛᱮ ᱚᱱᱟ ᱨᱮᱱᱟᱜ ᱨᱤᱵᱷᱤᱭᱩ ᱠᱚ ᱧᱮᱞᱟ, ᱥᱟᱶᱛᱮ ᱥᱳᱥᱟᱞ ᱢᱤᱰᱤᱭᱟ ᱨᱮᱦᱚᱸ ᱟᱢ ᱠᱚ ᱥᱟᱨᱪ ᱢᱮᱭᱟ᱾ ᱛᱚ ᱱᱚᱣᱟ ᱠᱚ ᱡᱟᱭᱜᱟ ᱨᱮ ᱡᱩᱫᱤ ᱟᱢ ᱵᱟᱝ ᱠᱚ ᱧᱟᱢ ᱢᱮᱭᱟ, ᱛᱟᱦᱚᱞᱮ ᱠᱷᱟᱱ ᱫᱚ ᱟᱢᱟᱜ ᱯᱨᱚᱰᱟᱠᱴ ᱦᱚᱸᱠᱚ ᱦᱤᱲᱤᱧᱟ, ᱥᱟᱶᱛᱮ ᱟᱢ ᱦᱚᱸᱠᱚ ᱦᱤᱲᱤᱧ ᱢᱮᱭᱟ᱾ ᱡᱟᱦᱟᱸᱭ ᱵᱚᱭᱦᱟ ᱢᱤᱥᱤ ᱠᱚᱣᱟᱜ ᱚᱯᱷᱞᱟᱭᱤᱱ ᱨᱮ ᱠᱳᱪᱤᱝ ᱥᱮᱱᱴᱟᱨ ᱢᱮᱱᱟᱜ ᱛᱟᱯᱮᱭᱟ, ᱠᱞᱤᱱᱤᱠ ᱢᱮᱱᱟᱜ ᱛᱟᱯᱮᱭᱟ, ᱢᱮᱰᱤᱥᱤᱱ ᱥᱚᱯ ᱢᱮᱱᱟᱜ ᱛᱟᱯᱮᱭᱟ, ᱯᱷᱟᱥᱴ ᱯᱷᱩᱰ ᱥᱮᱱᱴᱟᱨ ᱢᱮᱱᱟᱜ ᱛᱟᱯᱮᱭᱟ, ᱱᱚᱣᱟ ᱠᱚ ᱵᱮᱜᱚᱨ ᱦᱚᱸ ᱟᱭᱢᱟ ᱠᱟᱹᱣᱰᱤ ᱤᱱᱵᱷᱮᱥᱴ ᱠᱟᱛᱮ ᱚᱯᱷᱞᱟᱭᱤᱱ ᱨᱮ ᱵᱤᱡᱽᱱᱮᱥ ᱨᱮᱯᱮ ᱟᱬᱜᱚ ᱠᱟᱱᱟ, ᱢᱮᱱᱠᱷᱟᱱ ᱴᱷᱤᱠ ᱴᱷᱟᱠ ᱨᱮᱵᱷᱤᱱᱤᱭᱩ ᱵᱟᱝ ᱡᱮᱱᱟᱨᱮᱴᱚᱜ ᱠᱟᱱ ᱛᱟᱯᱮᱭᱟ, ᱩᱱᱠᱩ ᱥᱟᱱᱟᱢ ᱠᱚᱜᱮ ᱟᱞᱮ ᱚᱞ ᱤᱛᱩᱱ ᱯᱟᱦᱴᱟ ᱥᱮᱫ ᱠᱷᱚᱱᱟᱜ ᱰᱤᱡᱤᱴᱟᱞ ᱯᱨᱮᱡᱮᱱᱥ ᱞᱮ ᱦᱮᱞᱯ ᱯᱮᱭᱟ᱾ ᱥᱟᱶᱛᱮ ᱟᱯᱮᱭᱟᱜ ᱚᱯᱷᱞᱟᱭᱤᱱ ᱵᱤᱡᱽᱱᱮᱥ ᱚᱠᱟ ᱞᱮᱠᱟᱛᱮ ᱚᱱᱞᱟᱭᱤᱱ ᱨᱮᱯᱮ ᱠᱚᱱᱵᱷᱟᱨᱴᱟ, ᱚᱱᱟ ᱨᱮᱦᱚᱸ ᱞᱮ ᱦᱮᱞᱯ ᱯᱮᱭᱟ᱾ ᱰᱤᱴᱮᱞᱥ ᱛᱮ ᱵᱟᱲᱟᱭ ᱞᱟᱹᱜᱤᱫ ᱮᱢ ᱟᱠᱟᱱ ᱦᱳᱣᱟᱴᱥᱮᱯ ᱱᱚᱢᱵᱚᱨ ᱨᱮ ᱤᱧ ᱯᱮ ᱢᱮᱥᱮᱡᱽ ᱫᱟᱲᱮᱭᱟᱹᱧᱟ ᱟᱨ ᱵᱟᱝᱠᱷᱟᱱ ᱤᱧ ᱯᱮ ᱠᱚᱞ ᱫᱟᱲᱮᱭᱟᱹᱧᱟ᱾